ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩᱞᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱪᱟᱞᱟᱜ ᱦᱤᱡᱩᱜ ᱰᱟᱦᱟᱨ ᱨᱮ ᱮᱠᱟᱞ ᱟᱹᱱ ᱟᱹᱨᱤ ᱫᱚ ᱟᱞᱚ ᱵᱚᱱ ᱛᱟᱞᱚᱢ ᱯᱟᱨᱚᱢ ᱢᱟ, ᱟᱵᱚᱣᱟᱜ ᱱᱟᱯᱟᱭ ᱞᱟᱹᱜᱤᱫ ᱜᱮ᱾ ᱵᱟᱨᱤᱯᱟᱫᱟ ᱠᱷᱚᱱ ᱫᱤᱜᱷᱟ ᱪᱟᱞᱟᱜ ᱦᱚᱨ ᱵᱟᱱ ᱫᱟᱜ ᱨᱮ ᱯᱩᱱ ᱪᱟᱠᱟ ᱜᱟᱹᱰᱤ ᱛᱩᱯᱩᱭᱮᱱ ᱠᱷᱟᱹᱛᱤᱨ ᱢᱚᱬᱮ ᱦᱚᱲ ᱠᱚ ᱜᱷᱟᱹᱞ ᱟᱠᱟᱱᱟ᱾ ᱵᱤᱨ ᱡᱤᱵᱽ ᱡᱤᱭᱟᱹᱞᱤ ᱜᱚᱡ ᱫᱚ ᱵᱟᱨᱚᱱ ᱜᱮᱭᱟ, ᱢᱮᱱᱠᱷᱟᱱ ᱵᱤᱨ ᱫᱟᱨᱮ ᱱᱟᱹᱲᱤ ᱢᱟᱜ ᱩᱡᱟᱹᱲ ᱠᱟᱛᱮ ᱱᱟᱯᱲᱟᱜ ᱟᱜ ᱵᱮᱱᱟᱣ ᱴᱷᱤᱠᱟᱹᱱ ᱜᱮᱭᱟ᱾ ᱢᱤᱫ ᱛᱷᱚᱠ ᱨᱤᱱ ᱦᱚᱲ ᱢᱮᱱᱟᱜ ᱠᱚᱣᱟ, ᱟᱹᱱ ᱟᱹᱨᱤ ᱦᱚᱸ ᱵᱟᱝ ᱠᱚ ᱢᱟᱱᱟᱣ ᱵᱟᱛᱟᱣᱟ᱾ ᱩᱱ ᱨᱮᱜᱮ ᱵᱤᱯᱚᱫ ᱦᱩᱭᱩᱜᱼᱟ᱾ ᱡᱤᱣᱤ ᱠᱷᱚᱱ ᱦᱚᱸ ᱚᱠᱛᱚ ᱨᱮᱱᱟᱜ ᱜᱚᱱᱚᱝ ᱵᱟᱹᱲᱛᱤ ᱠᱚ ᱢᱚᱱᱮᱭᱟ᱾ ᱧᱮᱞ ᱟᱠᱟᱫ ᱜᱮᱭᱟᱵᱚᱱ, ᱡᱟᱦᱟᱸ ᱨᱮ ᱨᱮᱞ ᱞᱟᱭᱤᱱ ᱪᱮᱛᱟᱱ ᱦᱚᱲᱟᱜ ᱦᱤᱡᱩᱜ ᱥᱮᱱᱚᱜ ᱰᱟᱦᱟᱨ ᱢᱟᱱᱟᱜᱼᱟ, ᱚᱸᱰᱮ ᱫᱚ ᱜᱮᱴ ᱥᱮ ᱯᱷᱟᱴᱚᱠ ᱢᱮᱱᱟᱜᱼᱟ᱾ ᱨᱮᱞ ᱜᱟᱹᱰᱤ ᱦᱤᱡᱩᱜ ᱥᱮᱱᱚᱜ ᱚᱠᱛᱚ ᱫᱚ ᱚᱱᱟ ᱜᱮᱴ ᱥᱮ ᱯᱷᱟᱴᱚᱠ ᱫᱚ ᱥᱤᱧᱚᱜᱼᱟ, ᱢᱮᱱᱫᱚ ᱨᱮᱞ ᱜᱟᱹᱰᱤ ᱟᱹᱣᱨᱤ ᱯᱟᱨᱚᱢᱚᱜ ᱫᱷᱟᱹᱵᱤᱡ ᱛᱮ ᱚᱱᱟ ᱰᱟᱦᱟᱨ ᱛᱮ ᱦᱤᱡᱩᱜ ᱥᱮᱱᱚᱜ ᱢᱟᱱᱟ ᱛᱟᱦᱮᱱᱟ᱾ ᱛᱤᱱᱟᱹᱜ ᱜᱟᱱ ᱦᱚᱲ ᱱᱚᱝᱠᱟ ᱢᱮᱱᱟᱜ ᱠᱚᱣᱟ, ᱢᱤᱫ ᱜᱷᱟᱹᱲᱤᱡ ᱦᱚᱸ ᱛᱚᱨ ᱵᱟᱝ ᱥᱟᱦᱟᱣ ᱠᱟᱛᱮ, ᱡᱤᱣᱤ ᱠᱷᱚᱱ ᱦᱚᱸ ᱚᱠᱛᱚ ᱨᱮᱱᱟᱜ ᱜᱚᱱᱚᱝ ᱵᱟᱹᱲᱛᱤ ᱢᱚᱱᱮ ᱠᱟᱛᱮ, ᱱᱟᱥᱮᱱᱟᱜ ᱦᱚᱸ ᱛᱟᱭᱚᱢ ᱢᱟᱲᱟᱝ ᱵᱟᱝ ᱩᱭᱦᱟᱹᱨ ᱵᱷᱟᱵᱽᱱᱟ ᱠᱟᱛᱮ ᱜᱮ ᱥᱤᱧ ᱜᱮᱴ ᱥᱮ ᱯᱷᱟᱴᱚᱠ ᱯᱟᱨᱚᱢ ᱠᱟᱛᱮ ᱨᱮᱞ ᱞᱟᱭᱤᱱ ᱪᱮᱛᱟᱱ ᱛᱮ ᱱᱚᱣᱟ ᱥᱟᱦᱟ ᱠᱷᱚᱱ ᱦᱟᱱᱟ ᱥᱟᱦᱟ ᱛᱮ ᱯᱟᱨᱚᱢᱚᱜ ᱥᱟᱱᱟ ᱠᱚᱣᱟ᱾ ᱱᱚᱣᱟ ᱪᱚᱞᱚᱱ ᱪᱤᱛᱟᱹᱨ ᱨᱮ ᱯᱮ ᱧᱮᱞ ᱛᱟᱵᱚᱱᱟ, ᱚᱱᱠᱟ ᱜᱮ ᱵᱟᱨᱭᱟ ᱦᱚᱲ ᱟᱹᱱ ᱟᱨ ᱵᱟᱝ ᱢᱟᱱᱟᱣ ᱵᱟᱛᱟᱣ ᱠᱟᱛᱮ ᱨᱮᱞ ᱜᱟᱹᱰᱤ ᱦᱤᱡᱩᱜ ᱚᱠᱛᱚ ᱥᱤᱧ ᱜᱮᱴ ᱥᱮ ᱯᱷᱟᱴᱚᱠ ᱯᱟᱨᱚᱢ ᱠᱟᱛᱮ ᱱᱚᱣᱟ ᱥᱟᱦᱟ ᱠᱷᱚᱱ ᱦᱟᱱᱟ ᱥᱟᱦᱟ ᱰᱟᱦᱟᱨ ᱯᱟᱨᱚᱢᱚᱜ ᱚᱠᱛᱚ ᱨᱮᱞ ᱜᱟᱹᱰᱤ ᱦᱮᱡ ᱮᱱᱟ᱾ ᱱᱚᱝᱠᱟ ᱫᱚ ᱮᱠᱟᱞ ᱵᱟᱝ ᱦᱩᱭ ᱞᱟᱹᱠ ᱠᱟᱱᱟ᱾ ᱱᱚᱝᱠᱟ ᱫᱚ ᱚᱠᱚᱭ ᱦᱚᱸ ᱟᱞᱚᱯᱮ ᱠᱟᱹᱢᱤ ᱛᱟᱵᱚᱱᱟ᱾ ᱫᱮᱞᱟ ᱵᱚᱱ ᱱᱤᱛᱚᱜ ᱫᱚ ᱚᱱᱟ ᱪᱚᱞᱚᱱ ᱪᱤᱛᱟᱹᱨ ᱜᱮᱵᱚᱱ ᱧᱮᱞ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱵᱮᱞᱫᱟ ᱠᱷᱚᱱ ᱥᱟᱹᱜᱩᱱ ᱠᱷᱚᱵᱚᱨᱤᱭᱟᱹ᱾ ᱱᱮᱛᱟᱨ ᱠᱟᱛᱮ ᱧᱮᱞᱚᱜ ᱠᱟᱱᱟ, ᱠᱟᱹᱴᱤᱡ ᱜᱟᱹᱰᱤᱢ ᱢᱮᱱ ᱟᱨ ᱥᱮ ᱞᱟᱹᱴᱩ ᱜᱟᱹᱰᱤ, ᱚᱠᱚᱭ ᱛᱤᱱᱟᱹᱜ ᱛᱟᱹᱯᱤᱥᱮᱢ ᱞᱟᱜᱟ ᱫᱟᱲᱮᱭᱟᱜᱼᱟ, ᱦᱮᱯᱨᱟᱣ ᱦᱩᱭᱩᱜ ᱠᱟᱱ ᱞᱮᱠᱟ ᱠᱚ ᱟᱹᱛᱠᱤᱨᱟ᱾ ᱚᱱᱟ ᱠᱷᱟᱹᱛᱤᱨ ᱦᱚᱨ ᱵᱤᱨ ᱨᱮ ᱟᱭᱢᱟ ᱞᱮᱠᱟᱱ ᱜᱷᱚᱴᱚᱱᱟ ᱠᱚ ᱦᱩᱭᱩᱜ ᱠᱟᱱᱟ᱾ ᱫᱤᱱ ᱦᱤᱞᱳᱜ ᱜᱮ ᱚᱠᱟ ᱨᱮᱫᱚ ᱜᱟᱹᱰᱤ ᱨᱚᱯᱚᱜᱚᱜ ᱨᱮᱱᱟᱜ, ᱛᱟᱲᱟᱢ ᱛᱮᱱ ᱦᱚᱲ ᱛᱮᱱ, ᱥᱟᱭᱠᱮᱞ ᱢᱚᱴᱚᱨ ᱥᱟᱭᱠᱮᱞ ᱛᱮ ᱪᱟᱞᱟᱜ ᱠᱟᱱ ᱦᱚᱲ, ᱟᱨᱦᱚᱸ ᱚᱠᱟ ᱨᱮᱫᱚ ᱦᱚᱨ ᱠᱷᱚᱱ ᱮᱴᱟᱜ ᱥᱮᱱ ᱟᱹᱪᱩᱨᱚᱜ ᱠᱟᱱ ᱨᱮᱱᱟᱜ ᱰᱚᱜᱚᱨ ᱟᱸᱡᱚᱢᱚᱜ ᱠᱟᱱᱟ᱾ ᱚᱱᱠᱟᱜᱮ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱢᱩᱨᱩᱫᱟ ᱵᱚᱱᱚᱛ ᱛᱤᱨᱤ ᱨᱮ ᱢᱮᱱᱟᱜ ᱟᱥᱛᱤᱭᱟ ᱵᱟᱸᱫᱽ ᱨᱮ ᱛᱮᱦᱮᱧ ᱥᱮᱛᱟᱜ ᱯᱟᱭᱟᱨ ᱨᱮ ᱵᱟᱨᱤᱯᱟᱫᱟ ᱠᱷᱚᱱ ᱫᱤᱜᱷᱟ ᱪᱟᱞᱟᱜ ᱡᱚᱠᱷᱚᱱ ᱢᱤᱫᱴᱟᱝ ᱯᱩᱱ ᱪᱟᱠᱟ ᱜᱟᱹᱰᱤ ᱫᱟᱜ ᱨᱮ ᱛᱩᱯᱩᱭᱮᱱᱟ᱾ ᱜᱟᱹᱰᱤ ᱨᱮ ᱢᱚᱬᱮ ᱦᱚᱲ ᱠᱚ ᱛᱟᱦᱮᱸ ᱠᱟᱱᱟ᱾ ᱮᱞᱟᱠᱟ ᱨᱮᱱ ᱟᱨ ᱦᱚᱨ ᱛᱮ ᱪᱟᱞᱟᱜ ᱦᱤᱡᱩᱜ ᱦᱚᱲ ᱩᱱᱠᱩ ᱵᱮᱜᱚᱨ ᱵᱤᱞᱚᱢ ᱚᱣᱟᱨ ᱨᱟᱠᱟᱵ ᱠᱮᱫ ᱠᱚᱣᱟ ᱠᱚ᱾ ᱢᱚᱬᱮ ᱦᱚᱲ ᱜᱮᱠᱚ ᱜᱷᱟᱭᱮᱞ ᱟᱠᱟᱱᱟ᱾ ᱩᱱᱠᱩ ᱫᱚ ᱵᱟᱨᱤᱯᱟᱫᱟ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ ᱢᱮᱱᱛᱮ ᱵᱟᱲᱟᱭ ᱟᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱥᱟᱱᱛᱟᱞ ᱥᱚᱢᱟᱡᱽ ᱨᱮ ᱥᱮᱸᱫᱽᱨᱟ ᱠᱟᱠᱲᱟ ᱨᱮᱱᱟᱜ ᱨᱮᱣᱟᱡᱽ ᱢᱮᱱᱟᱜ ᱟᱠᱟᱫᱟ, ᱢᱮᱱᱠᱷᱟᱱ ᱥᱚᱨᱠᱟᱨ ᱯᱟᱦᱴᱟ ᱠᱷᱚᱱ ᱦᱚᱸ ᱱᱤᱭᱚᱢ ᱠᱚ ᱡᱟᱹᱨᱤ ᱟᱠᱟᱫᱟ ᱵᱤᱨ ᱡᱤᱵᱽ ᱡᱤᱭᱟᱹᱞᱤ ᱵᱟᱧᱪᱟᱣ ᱠᱚ ᱞᱟᱹᱜᱤᱫ᱾ ᱮᱠᱟᱞᱛᱮ ᱥᱟᱨᱦᱟᱣᱟᱱ ᱢᱟᱱᱟᱣ ᱞᱮᱠᱟᱱ ᱠᱟᱹᱱᱩᱱ ᱜᱮ ᱱᱚᱛᱮ ᱵᱤᱨ ᱡᱤᱵᱽ ᱡᱤᱭᱟᱹᱞᱤ ᱵᱟᱧᱪᱟᱣ ᱠᱚ ᱠᱩᱨᱩᱢᱩᱴᱩᱭᱮᱫ ᱠᱟᱱᱟ᱾ ᱟᱨᱦᱚᱸ ᱱᱚᱛᱮ ᱵᱤᱨ ᱫᱟᱨᱮ ᱢᱟᱜ ᱡᱤᱭᱟᱹᱲ ᱠᱟᱛᱮ ᱯᱟᱣᱟᱨ ᱯᱞᱟᱱᱴ, ᱠᱚᱭᱞᱟ ᱠᱷᱟᱹᱫ ᱟᱨ ᱥᱚᱨᱠᱟᱨᱤ ᱯᱨᱚᱠᱚᱞᱯᱚ ᱵᱮᱱᱟᱣ ᱞᱟᱹᱜᱤᱫ ᱠᱚ ᱪᱷᱩᱴᱟᱹᱣ ᱟᱠᱟᱱᱟ᱾ ᱯᱟᱨᱚᱢᱮᱱ 23 ᱡᱟᱱᱩᱣᱟᱨᱤ 2022 ᱢᱟᱹᱦᱤᱛ ᱵᱤᱨᱵᱷᱩᱢ ᱡᱮᱞᱟ ᱨᱮᱱᱟᱜ ᱢᱚᱭᱩᱨᱮᱥᱣᱚᱨ ᱛᱷᱟᱱᱟ ᱮᱞᱟᱠᱟ ᱦᱮᱞᱟᱜᱚᱲ ᱟᱛᱩ ᱨᱮᱱ 20 ᱡᱚᱱ ᱥᱮᱸᱫᱽᱨᱟ ᱠᱚ ᱪᱟᱞᱟᱣ ᱞᱮᱱᱟ ᱢᱩᱨᱥᱤᱫᱟᱵᱟᱫᱽ ᱡᱮᱞᱟ ᱵᱷᱚᱨᱚᱛᱯᱩᱨ ᱛᱷᱟᱱᱟ ᱢᱟᱛᱞᱟ ᱮᱞᱟᱠᱟᱛᱮ᱾ ᱫᱚᱥᱟᱨ ᱦᱤᱞᱚᱜ ᱚᱱᱟ ᱮᱞᱟᱠᱟ ᱨᱮᱱ ᱫᱤᱠᱩ ᱯᱩᱥᱤ ᱛᱷᱟᱱᱟ ᱨᱮ ᱯᱷᱳᱱ ᱠᱟᱛᱮ ᱥᱟᱵ ᱦᱚᱪᱚ ᱠᱮᱫ ᱠᱚᱣᱟ ᱠᱚ᱾ 29 ᱡᱟᱱᱩᱣᱟᱨᱤ 2022 ᱦᱤᱞᱚᱜ ᱵᱚᱦᱚᱨᱚᱢᱯᱩᱨ ᱠᱳᱨᱴ ᱠᱷᱚᱱ ᱡᱟᱢᱤᱱ ᱠᱚ ᱦᱟᱛᱟᱣ ᱠᱮᱫᱟ᱾ ᱯᱳᱭᱞᱳ ᱨᱮ 500 ᱴᱟᱠᱟ ᱠᱟᱛᱮᱫ ᱮᱢ ᱦᱩᱭ ᱞᱮᱱᱟ ᱟᱨ ᱡᱟᱢᱤᱱ ᱦᱤᱞᱚᱜ 3500 ᱠᱟᱛᱮᱫ ᱞᱟᱜᱟᱣ ᱠᱮᱫ ᱠᱚᱣᱟ᱾ ᱯᱟᱨᱚᱢᱮᱱ 28 ᱡᱟᱱᱩᱣᱟᱨᱤ 2022 ᱦᱤᱞᱚᱜ ᱟᱛᱩ ᱛᱮ ᱪᱟᱞᱟᱣ ᱞᱮᱱᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱟᱞᱢᱟᱨᱟᱣ ᱟᱨ ᱵᱩᱡᱷᱟᱹᱣ ᱟᱠᱚ ᱞᱟᱹᱜᱤᱫ᱾ ᱡᱟᱢᱤᱱ ᱦᱤᱞᱚᱜ ᱢᱚᱦᱚᱞᱟᱜ ᱥᱟᱞᱦᱟ ᱠᱟᱛᱷᱟ ᱵᱟᱝ ᱟᱸᱡᱚᱢ ᱠᱟᱛᱮᱫ ᱠᱤᱪᱷᱩ ᱞᱳᱵᱷᱤ ᱫᱤᱠᱩ ᱯᱩᱥᱤ ᱴᱷᱮᱱ ᱠᱚ ᱮᱲᱮ ᱥᱤᱣᱟᱹᱲ ᱦᱚᱪᱚᱭᱮᱱᱟ᱾ ᱢᱚᱦᱚᱞ ᱨᱮᱱᱟᱜ ᱜᱟᱞᱢᱟᱨᱟᱣ ᱞᱮᱠᱟᱛᱮ ᱡᱟᱦᱟᱸ ᱴᱟᱠᱟ ᱮᱢ ᱦᱩᱭᱮᱱ ᱛᱟᱠᱚᱣᱟ, ᱚᱱᱟ ᱫᱚ ᱵᱟᱝ ᱞᱟᱜᱟᱣ ᱠᱚᱜᱼᱟ᱾ ᱱᱤᱛᱚᱜ ᱧᱮᱞᱚᱜ ᱠᱟᱱ ᱪᱤᱛᱟᱹᱨ ᱞᱮᱠᱟᱛᱮ ᱫᱟᱨᱟᱭ ᱠᱟᱱ ᱫᱤᱱ ᱨᱮ ᱚᱲᱟᱜ ᱨᱮᱱ ᱥᱤᱢ ᱥᱩᱠᱨᱤ ᱜᱚᱡ ᱡᱮᱦᱮᱞ ᱨᱮ ᱵᱟᱝ ᱠᱚ ᱥᱟᱢᱵᱟᱣ ᱵᱚᱱᱟ ᱛᱚ? ᱟᱹᱰᱤ ᱢᱟᱨᱟᱝ ᱠᱩᱠᱞᱤ ᱛᱮᱭᱟᱨ ᱟᱠᱟᱱᱟ᱾ ᱡᱟᱹᱛᱤᱭᱟᱹᱨᱤ ᱥᱟᱯᱟᱵ ᱟᱯᱱᱟᱨ ᱴᱷᱮᱱ ᱫᱚᱦᱚ ᱨᱮᱱᱟᱜ ᱦᱚᱠ ᱟᱹᱭᱫᱟᱹᱨ ᱵᱟᱹᱭ ᱵᱟᱹᱭᱛᱮ ᱵᱟᱝ ᱠᱚ ᱨᱮᱡ ᱦᱚᱪᱚ ᱵᱚᱱᱟ ᱛᱚ? ᱱᱚᱝᱠᱟᱱᱟᱜ ᱧᱮᱞ ᱠᱟᱛᱮ ᱨᱮᱦᱚᱸ ᱡᱩᱫᱤ ᱵᱟᱝ ᱵᱚᱱ ᱡᱩᱢᱤᱫᱚᱜᱼᱟ, ᱛᱚᱵᱮ ᱠᱷᱟᱱ ᱢᱤᱫ ᱫᱤᱱ ᱡᱚᱛᱚᱣᱟᱜ ᱥᱤᱣᱟᱹᱲ ᱪᱟᱵᱟ ᱦᱚᱪᱚᱜᱼᱟ ᱵᱚᱱ ᱢᱮᱱᱛᱮ ᱥᱟᱸᱜᱮ ᱦᱚᱲ ᱠᱚ ᱢᱮᱱ ᱮᱫᱟ᱾ আপনারা কোথায় ছিলেন? ভরতপুর থানা। ভরতপুর থানা। হ্যাঁ, বলছি ভরতপুর থানাতে কি করতে এসেছিলেন? শিকার করতে। কোথায় শিকার করতে এসেছিলেন? ভরতপুর, মাতলায়, মাতলায়। মাতলায়। নিয়ে কি হয়েছিল? পরস্পর ধরেছিলাম, দিয়ে মেরেছিলাম, দিয়ে ওরাই ধরে নিয়েছে। আচ্ছা, ধরে নিয়েছে। হ্যাঁ। দিয়ে থানা থেকে? থানা থেকে এখানে নিয়ে জেলে নিয়ে এসেছিল? জেলে নিয়ে এসেছিল। আজকে জামিন হলো? আজকে জামিন হলো। কতজন ছিলেন? 20 জন। 20 জন। আচ্ছা, 20 জন, কত টাকা লাগলো? 3.5 করে। 3.5 করে? পার হতে। পার হরতে? হ্যাঁ। আচ্ছা, 3.5। তাহলে মোট কতজন ছিলেন? 20 জন। 20 জন ছিলেন। হ্যাঁ। আচ্ছা, এটা আজকে? হ্যাঁ। আজকে লেগেছে। আর তারা প্রথম কত লেগেছে? 500, 500। প্রথম 500 করে? 500, হ্যাঁ। মানে পার হেড 500? 500। মানে 20 জন ছিলেন? মানে 10,000? 10,000। আচ্ছা, আচ্ছা, ঠিক আছে। আজকে 3,500। বেশ, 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 বেশ। তাহলে আজকে জামিন হলো? আজকে জামিন হলো। মানে কেস ওঠেনি? না, ওঠে না। আচ্ছা, ঠিক আছে। ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱨᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾